ᱯᱚᱪᱷᱤᱢ ᱵᱟᱝᱞᱟ ᱯᱚᱱᱚᱛ ᱡᱷᱟᱲᱜᱨᱟᱢ ᱡᱮᱞᱟ ᱨᱮᱭᱟᱜ ᱜᱚᱲ ᱥᱟᱞᱵᱚᱱᱤ ᱨᱮ ᱛᱨᱤᱱᱚᱢᱩᱞ ᱠᱚᱝᱜᱨᱮᱥ ᱮᱢᱯᱤ ᱚᱵᱷᱤᱥᱮᱠ ᱵᱮᱱᱟᱨᱡᱤᱭᱟᱜ ᱱᱚᱵᱚᱡᱳᱣᱟᱨ ᱡᱟᱛᱨᱟ ᱠᱟᱹᱢᱤᱦᱚᱨᱟ ᱪᱮᱛᱟᱱ ᱠᱩᱲᱢᱤ ᱠᱚ ᱜᱷᱟᱜᱚᱨ ᱜᱷᱮᱨᱟ ᱧᱩᱛᱩᱢ ᱛᱮ ᱡᱟᱦᱟᱸ ᱞᱮᱠᱟᱱ ᱦᱤᱸᱥᱟᱹᱞᱤᱭᱟᱹ ᱠᱟᱹᱢᱤᱦᱚᱨᱟ ᱠᱚ ᱥᱟᱯᱲᱟᱣ ᱞᱮᱫᱟ, ᱚᱱᱟᱛᱮ ᱡᱷᱟᱲᱜᱨᱟᱢ ᱡᱮᱞᱟ ᱮᱞᱟᱠᱟ ᱨᱮ ᱦᱩᱞᱢᱟᱞ ᱥᱤᱨᱡᱟᱹᱣ ᱟᱠᱟᱱᱟ᱾ ᱱᱚᱵᱚᱡᱳᱣᱟᱨ ᱠᱟᱹᱢᱤᱦᱚᱨᱟ ᱨᱮ ᱥᱮᱞᱮᱫ ᱞᱮᱱ ᱢᱚᱱᱛᱨᱤ ᱵᱤᱨᱵᱟᱦᱟ ᱦᱟᱸᱥᱫᱟᱣᱟᱜ ᱜᱟᱹᱰᱤ ᱪᱮᱛᱟᱱ ᱦᱤᱸᱥᱟᱹᱞᱤᱭᱟᱹ ᱡᱟᱨᱯᱟ ᱦᱩᱭ ᱟᱠᱟᱱᱟ᱾ ᱟᱭᱟᱜ ᱜᱟᱹᱰᱤ ᱨᱮᱭᱟᱜ ᱠᱟᱹᱪ ᱠᱚ ᱨᱟᱹᱯᱩᱫ ᱪᱷᱟᱠᱟᱪᱷᱩᱱ ᱟᱠᱟᱫᱟ᱾ ᱞᱟᱹᱭ ᱛᱚᱨᱟ ᱞᱮᱠ ᱠᱟᱱᱟ, ᱠᱩᱲᱢᱤ ᱠᱚ ᱮᱥᱴᱤ ᱥᱩᱪᱤ ᱨᱮ ᱥᱮᱞᱮᱫᱚᱜ ᱞᱟᱹᱜᱤᱫ ᱛᱮ ᱞᱮᱛᱟᱲ ᱦᱩᱞᱥᱟᱹᱭ ᱠᱟᱹᱢᱤᱦᱚᱨᱟ ᱠᱚ ᱥᱟᱯᱲᱟᱣ ᱤᱫᱤᱭᱮᱫᱟ᱾ ᱢᱮᱱᱠᱷᱟᱱ ᱦᱚᱞᱟ ᱡᱟᱦᱟᱸ ᱞᱮᱠᱟᱱ ᱜᱷᱚᱴᱚᱱᱟ ᱠᱚ ᱜᱷᱚᱴᱟᱣ ᱠᱮᱫᱟ, ᱚᱱᱟᱨᱮ ᱟᱹᱫᱤᱵᱟᱹᱥᱤ ᱜᱟᱛᱟᱠ ᱨᱮᱱ ᱦᱚᱲ ᱠᱚ ᱨᱟᱹᱜᱤ ᱟᱹᱲᱤᱥ ᱠᱚ ᱵᱩᱡᱷᱟᱹᱣ ᱠᱟᱫᱟ᱾ ᱛᱮᱦᱮᱧ ᱡᱷᱟᱲᱜᱨᱟᱢ ᱡᱮᱞᱟ ᱨᱮ ᱮᱢᱮᱞᱮ ᱫᱩᱞᱟᱞ ᱢᱩᱨᱢᱩ ᱟᱹᱭᱩᱨ ᱛᱮ ᱢᱤᱫ ᱟᱹᱲᱤᱥ ᱵᱮᱡᱟᱨ ᱥᱚᱫᱚᱨ ᱢᱤᱪᱷᱤᱞ ᱠᱚ ᱥᱟᱯᱲᱟᱣ ᱞᱮᱫᱟ᱾ ᱪᱚᱞᱚ ᱮᱱᱠᱷᱟᱱ ᱢᱚᱱᱛᱨᱤ ᱵᱤᱨᱵᱟᱦᱟ ᱦᱟᱸᱥᱫᱟ ᱟᱨ ᱮᱢᱮᱞᱮ ᱫᱩᱞᱟᱞ ᱢᱩᱨᱢᱩ ᱛᱟᱹᱠᱤᱱ ᱪᱮᱫ ᱠᱤᱱ ᱢᱮᱱ ᱟᱠᱟᱫᱟ, ᱟᱸᱡᱚᱢ ᱞᱮᱜᱮ ᱵᱚᱱ᱾ ᱫᱤᱫᱤ, ᱛᱮᱦᱮᱧ ᱥᱟᱞᱵᱚᱱᱤ ᱨᱮ ᱴᱷᱤᱠ ᱪᱮᱫ ᱜᱷᱚᱴᱚᱱᱟ ᱜᱷᱚᱴᱟᱣ ᱞᱮᱱᱟ, ᱡᱟᱦᱟᱸ ᱟᱯᱮ ᱢᱚᱱᱛᱨᱤ ᱠᱚ ᱪᱮᱛᱟᱱ ᱨᱮ ᱥᱟᱶᱛᱮ ᱢᱤᱰᱤᱭᱟ ᱠᱚ ᱪᱮᱛᱟᱱ ᱨᱮ ᱡᱟᱦᱟᱸ ᱟᱠᱨᱚᱢᱚᱱ ᱦᱩᱭ ᱟᱠᱟᱱᱟ, ᱱᱚᱣᱟ ᱤᱫᱤ ᱠᱟᱛᱮ ᱪᱮᱫ ᱮᱢ ᱞᱟᱹᱭᱟ? ᱦᱚᱸ, ᱱᱚᱰᱮ ᱟᱞᱮᱭᱟᱜ ᱡᱟᱦᱟᱸ ᱛᱨᱤᱱᱚᱢᱩᱞ ᱠᱚᱝᱜᱨᱮᱥᱟᱜ ᱱᱚᱵᱚᱡᱳᱣᱟᱨ ᱨᱮᱱᱟᱜ ᱠᱚᱨᱢᱚᱥᱩᱪᱤ ᱪᱟᱞᱟᱜ ᱠᱟᱱ ᱛᱟᱦᱮᱸᱫ, ᱱᱤᱭᱟᱹ ᱫᱚ ᱢᱩᱪᱟᱹᱫ ᱥᱮᱫ ᱞᱮ ᱦᱤᱡᱩᱜ ᱠᱟᱱ ᱛᱟᱦᱮᱸᱫ᱾ ᱟᱞᱮ ᱱᱮᱛᱟ ᱚᱵᱷᱤᱥᱮᱠ ᱵᱚᱱᱫᱳᱯᱟᱫᱽᱫᱷᱟᱭ ᱫᱚ ᱞᱟᱦᱟᱨᱮ ᱛᱟᱦᱮᱸ ᱠᱟᱱᱟᱭ, ᱟᱨ ᱤᱧ ᱦᱚᱸ ᱛᱟᱭᱚᱢ ᱥᱮᱫ ᱨᱤᱧ ᱛᱟᱦᱮᱸ ᱠᱟᱱᱟ᱾ ᱛᱚ ᱚᱸᱰᱮ ᱜᱷᱟᱜᱚᱨ ᱜᱷᱮᱨᱟ ᱡᱟᱦᱟᱸᱭ ᱠᱩᱲᱢᱤ ᱠᱚ ᱜᱷᱟᱜᱚᱨ ᱜᱷᱮᱨᱟ ᱠᱚ ᱜᱷᱮᱨᱟᱣᱮᱫ ᱛᱟᱦᱮᱸᱜᱼᱟ, ᱚᱸᱰᱮ ᱦᱚᱴᱟᱛ ᱢᱟᱱᱮ ᱧᱮᱞ ᱠᱮᱜ ᱤᱧ ᱢᱟᱨᱟᱝ ᱧᱚᱜ ᱢᱤᱫᱴᱮᱱ ᱫᱷᱤᱨᱤ ᱦᱮᱡ ᱠᱟᱛᱮ ᱤᱧᱟᱹᱜ ᱠᱟᱸᱪ ᱨᱮ, ᱢᱟᱱᱮ ᱠᱟᱸᱪ ᱨᱟᱹᱯᱩᱫ ᱠᱮᱫᱟ᱾ ᱤᱧᱤᱡ ᱰᱨᱟᱭᱵᱷᱟᱨᱟᱜ ᱢᱮᱫ ᱨᱮᱦᱚᱸ ᱵᱟᱡᱟᱣ ᱠᱟᱱᱟ, ᱤᱧ ᱦᱚᱸ ᱱᱤᱛ ᱦᱚᱸ ᱯᱩᱨᱟᱹ ᱦᱚᱲᱢᱚ ᱨᱮ ᱠᱟᱸᱪ ᱛᱮᱜᱮ ᱯᱮᱨᱮᱡ ᱟᱠᱟᱱᱟ᱾ ᱛᱚ ᱢᱟᱱᱮ ᱟᱹᱰᱤ ᱢᱟᱱᱮ ᱞᱟᱡᱟᱣ ᱠᱟᱛᱷᱟ, ᱡᱟᱦᱟᱸᱭ ᱠᱚ ᱠᱩᱲᱢᱤ ᱥᱚᱢᱯᱨᱚᱫᱟᱭ ᱨᱮᱱ ᱛᱮᱦᱮᱧ ᱜᱷᱟᱜᱚᱨ ᱜᱷᱮᱨᱟᱭ ᱫᱟᱠᱚ, ᱵᱟᱝᱢᱟ ᱡᱟᱹᱛᱤ ᱥᱚᱛᱛᱟ ᱨᱮᱱᱟᱜ ᱟᱱᱫᱳᱞᱚᱱ ᱠᱟᱱᱟ, ᱱᱤᱭᱟᱹ ᱠᱤ ᱡᱟᱹᱛᱤ ᱥᱚᱛᱛᱟ ᱨᱮᱱᱟᱜ ᱟᱱᱫᱳᱞᱚᱱ ᱠᱟᱱᱟ? ᱟᱞᱮ ᱛᱚ ᱩᱠᱩᱨ ᱟᱹᱫᱤᱵᱟᱹᱥᱤ ᱦᱚᱲ ᱠᱚᱫᱚ, ᱟᱵᱚ ᱡᱟᱦᱟᱸᱭ ᱟᱹᱫᱤᱵᱟᱹᱥᱤ ᱦᱚᱲ ᱢᱮᱱᱟᱜ ᱵᱚᱱᱟ, ᱱᱤᱛ ᱦᱚᱸ ᱟᱵᱚ ᱵᱤᱨᱳᱫᱷᱤᱛᱟ ᱵᱟᱵᱚᱱ ᱵᱤᱨᱳᱫᱷᱤᱛᱟ ᱟᱠᱟᱫ ᱛᱟᱠᱚᱣᱟ᱾ ᱟᱠᱚ ᱟᱠᱚ ᱞᱮᱠᱟ ᱠᱚ ᱞᱟᱹᱲᱦᱟᱹᱭᱮᱫᱟ, ᱞᱟᱹᱲᱦᱟᱹᱭ ᱦᱚᱪᱚᱱ ᱠᱚ᱾ ᱢᱮᱱᱠᱷᱟᱱ ᱛᱮᱦᱮᱧᱟᱜ ᱡᱟᱦᱟᱸ ᱱᱤᱭᱟᱹ ᱞᱮ ᱧᱮᱞ ᱠᱮᱫᱟ, ᱱᱤᱱᱟᱹᱜ ᱱᱚᱝᱨᱟ ᱨᱟᱡᱽᱱᱤᱛᱤ ᱱᱤᱭᱟᱹ ᱫᱚ᱾ ᱮᱵᱚᱝ ᱚᱸᱰᱮ ᱛᱟᱦᱮᱸ ᱠᱟᱱᱟᱭ ᱠᱩᱲᱢᱤ ᱱᱮᱛᱟ ᱨᱟᱡᱮᱥ ᱢᱟᱦᱟᱛᱚ ᱛᱟᱦᱮᱸ ᱠᱟᱱᱟ, ᱩᱱᱤ ᱥᱟᱞᱟᱜ ᱤᱧ ᱠᱟᱛᱷᱟᱧ ᱞᱟᱹᱭ ᱠᱮᱫᱟ ᱡᱮ, "ᱫᱟᱫᱟ, ᱱᱤᱭᱟᱹ ᱫᱚ ᱪᱮᱫ ᱦᱩᱭᱱᱟ?" ᱟᱫᱚ ᱩᱱᱤ ᱞᱟᱹᱭ ᱫᱟᱭ ᱡᱮ, "ᱤᱧ ᱫᱚ ᱵᱟᱹᱧ ᱵᱟᱲᱟᱭᱟ, ᱵᱟᱦᱨᱮ ᱠᱷᱚᱱ ᱫᱚᱢᱮ ᱦᱚᱲ ᱠᱚ ᱦᱮᱡ ᱟᱠᱟᱱᱟ᱾" ᱛᱚ ᱩᱱᱤ ᱠᱩᱲᱢᱤ ᱥᱚᱢᱯᱨᱚᱫᱟᱭ ᱨᱤᱱᱤᱡ ᱩᱱᱤ ᱱᱮᱛᱟᱧ ᱠᱩᱞᱤᱭᱮᱭᱟ, ᱥᱮ ᱡᱟᱦᱟᱸ ᱛᱤᱱᱟᱹᱜ ᱠᱩᱲᱢᱤ ᱥᱚᱢᱯᱨᱚᱫᱟᱭ ᱨᱮᱱ ᱱᱮᱛᱟ ᱠᱚ ᱢᱮᱱᱟᱜ ᱠᱚ, ᱱᱩᱠᱩᱧ ᱠᱩᱞᱤ ᱠᱚᱣᱟ ᱡᱮ, ᱟᱯᱮ ᱡᱟᱦᱟᱸ ᱡᱟᱹᱛᱤ ᱥᱚᱛᱛᱟ ᱨᱮᱱᱟᱜ ᱯᱮ ᱞᱟᱹᱲᱦᱟᱹᱭᱮᱫᱟ, ᱱᱤᱭᱟᱹ ᱫᱚ ᱡᱟᱹᱛᱤ ᱥᱚᱛᱛᱟ ᱨᱮᱱᱟᱜ ᱞᱟᱹᱲᱦᱟᱹᱭ ᱠᱟᱱᱟ? ᱡᱩᱫᱤ ᱡᱟᱹᱛᱤ ᱥᱚᱛᱛᱟ ᱨᱮᱱᱟᱜ ᱞᱟᱹᱲᱦᱟᱹᱭ ᱟᱞᱮ ᱛᱮᱦᱮᱧ ᱜᱚᱡ ᱨᱮᱱᱟᱜ ᱯᱮ ᱨᱤᱠᱟᱹᱭᱮᱫᱟ, ᱛᱚ ᱟᱞᱮ ᱦᱚᱸ ᱟᱲᱟᱜ ᱠᱟᱛᱮ ᱵᱟᱞᱮ ᱨᱚᱲᱟ᱾ ᱱᱤᱭᱟᱹ ᱯᱚᱨ ᱫᱚ ᱟᱞᱮ ᱦᱚᱸᱞᱮ ᱦᱚᱨ ᱨᱮᱞᱮ ᱟᱬᱜᱚᱱᱟ, ᱟᱞᱮ ᱦᱚᱸ ᱡᱚᱵᱟᱵ ᱫᱚᱞᱮ ᱦᱟᱛᱟᱣᱟ ᱡᱮ ᱟᱞᱮ ᱛᱚ ᱟᱯᱮ ᱵᱟᱞᱮ ᱵᱤᱨᱳᱫᱷᱤᱛᱟ ᱟᱠᱟᱫ ᱯᱮᱭᱟ, ᱟᱯᱮᱭᱟᱜ ᱥᱚᱝᱵᱤᱫᱷᱟᱱᱤᱠ ᱢᱤᱫᱴᱮᱱ ᱞᱟᱹᱲᱦᱟᱹᱭ ᱛᱟᱯᱮ, ᱞᱟᱹᱲᱦᱟᱹᱭ ᱠᱟᱱᱟ ᱯᱮ᱾ ᱢᱮᱱᱠᱷᱟᱱ ᱛᱮᱦᱮᱧ ᱞᱮᱠᱷᱟ ᱞᱮᱠᱷᱟᱛᱮ ᱟᱞᱮ ᱡᱷᱚᱛᱚ ᱦᱚᱲ ᱪᱮᱛᱟᱱ ᱨᱮ ᱟᱞᱮᱭᱟᱜ ᱢᱤᱫᱴᱮᱱ ᱠᱚᱨᱢᱚᱥᱩᱪᱤ, ᱯᱟᱨᱴᱤ ᱨᱮᱱᱟᱜ ᱠᱚᱨᱢᱚᱥᱩᱪᱤ ᱪᱟᱞᱟᱜ ᱠᱟᱱᱟ, ᱛᱨᱤᱱᱚᱢᱩᱞ ᱠᱚᱝᱜᱨᱮᱥᱟᱜ ᱠᱚᱨᱢᱚᱥᱩᱪᱤ ᱪᱟᱞᱟᱜ ᱠᱟᱱᱟ᱾ ᱚᱸᱰᱮ ᱛᱮᱦᱮᱧ ᱡᱩᱫᱤ ᱱᱚᱝᱠᱟᱱ ᱤᱭᱟᱹ ᱫᱤᱱ ᱦᱤᱡᱩᱜᱼᱟ, ᱛᱟᱦᱞᱮ ᱦᱤᱡᱩᱜ ᱠᱟᱱ ᱫᱤᱱ ᱨᱮ ᱟᱨᱦᱚᱸ ᱵᱟᱹᱠᱤ ᱦᱚᱲ ᱠᱚ ᱪᱮᱛᱟᱱ ᱦᱤᱡᱩᱜᱼᱟ᱾ ᱛᱚ ᱱᱤᱭᱟᱹ ᱫᱚ ᱛᱷᱤᱨ ᱛᱷᱟᱨ ᱵᱟᱞᱮ ᱟᱸᱡᱚᱢᱟ᱾ ᱱᱤᱭᱟᱹ ᱯᱚᱨᱮ ᱡᱚᱵᱟᱵ ᱞᱮ ᱦᱟᱛᱟᱣᱟ᱾ ᱨᱟᱡᱮᱥ ᱢᱟᱦᱟᱛᱚ ᱦᱩᱭᱩᱜ, ᱡᱟᱦᱟᱸ ᱠᱩᱲᱢᱤ ᱥᱚᱢᱯᱨᱚᱫᱟᱭ ᱨᱮᱱ ᱡᱟᱦᱟᱸ ᱛᱤᱱᱟᱹᱜ ᱱᱮᱛᱟ ᱠᱚ ᱢᱮᱱᱟᱜ ᱠᱚᱣᱟ, ᱩᱱᱠᱩ ᱴᱷᱮᱱ ᱡᱚᱵᱟᱵ ᱞᱮ ᱦᱟᱛᱟᱣᱟ ᱡᱮ ᱛᱮᱦᱮᱧᱟᱜ ᱡᱟᱦᱟᱸ ᱛᱟᱦᱮᱸ ᱠᱟᱱᱟ ᱚᱱᱟ ᱫᱚ ᱪᱮᱫ ᱠᱟᱱᱟ᱾ ᱩᱱᱠᱩ ᱪᱮᱛᱟᱱ ᱠᱤ FIR ᱠᱚᱨᱟᱣ ᱦᱩᱭ ᱠᱟᱱᱟ ᱱᱤᱛᱚᱜ? ᱵᱟᱝ, ᱱᱤᱛ ᱦᱚᱸ FIR ᱪᱟᱞᱟᱜ ᱞᱟᱹᱜᱤᱫ ᱤᱧ, ᱠᱟᱨᱚᱱ ᱱᱤᱛ ᱜᱮ ᱦᱩᱭ ᱠᱟᱱᱟ, ᱱᱤᱛ ᱢᱟᱱᱮ ᱤᱧᱤᱡ ᱰᱨᱟᱭᱵᱷᱟᱨ ᱦᱚᱸ ᱦᱟᱥᱯᱟᱛᱟᱞ ᱤᱫᱤ ᱦᱩᱭ ᱠᱟᱱᱟ᱾ ᱛᱚ ᱱᱤᱛᱚᱜ ᱤᱧ ᱪᱟᱞᱟᱜ ᱠᱟᱱᱟ ᱦᱟᱸᱜ FIR ᱞᱟᱹᱜᱤᱫ ᱫᱚ᱾ ᱧᱩᱛᱩᱢ ᱛᱮ FIR ᱦᱩᱭᱩᱜᱼᱟ, ᱯᱩᱞᱤᱥ ᱯᱨᱚᱥᱟᱥᱚᱱ ᱴᱷᱮᱱ ᱟᱞᱮ ᱞᱮ ᱨᱤᱠᱟᱹᱭᱟ ᱡᱮ ᱥᱟᱵ ᱦᱩᱭᱩᱜ ᱢᱟ ᱱᱩᱠᱩ, ᱟᱨ ᱵᱟᱝᱠᱷᱟᱱ ᱫᱚ ᱟᱞᱮ ᱟᱞᱮ ᱞᱮᱠᱟᱞᱮ ᱟᱱᱫᱳᱞᱚᱱᱟ᱾ ᱢᱤᱰᱤᱭᱟ ᱪᱮᱛᱟᱱ ᱨᱮᱦᱚᱸ ᱛᱚ ᱦᱩᱭ ᱠᱟᱱᱟ᱾ ᱢᱤᱰᱤᱭᱟ ᱪᱮᱛᱟᱱ ᱨᱮ ᱦᱩᱭ ᱠᱟᱱᱟ, ᱢᱟᱱᱮ ᱱᱚᱰᱮ ᱫᱚ ᱡᱟᱦᱟᱸ ᱠᱚ ᱧᱟᱢ ᱠᱮᱫ ᱞᱮᱭᱟ ᱠᱚ ᱚᱱᱟ ᱢᱤᱫ ᱫᱷᱟᱣ ᱛᱮ ᱧᱮᱞ ᱧᱮᱞ ᱛᱮ ᱟᱞᱮᱭᱟᱜ ᱪᱮᱛᱟᱱ ᱨᱮ ᱤᱭᱟᱹ ᱦᱩᱭ ᱠᱟᱱᱟ᱾ ᱟᱨᱦᱚᱸ ᱟᱞᱮ ᱴᱟᱣᱩᱱ ᱯᱨᱮᱥᱤᱰᱮᱱᱴ ᱡᱟᱦᱟᱸᱭ ᱱᱚᱵᱩ ᱜᱳᱣᱟᱞᱟ, ᱩᱱᱤ ᱦᱚᱸ ᱦᱚᱲᱢᱚ ᱨᱮ ᱫᱟᱞ ᱟᱠᱟᱫᱮᱭᱟ ᱠᱚ᱾ ᱛᱟᱨᱯᱚᱨᱮ ᱢᱤᱫᱴᱮᱱ ᱠᱟᱣᱩᱱᱥᱤᱞᱟᱨ ᱢᱮᱱᱟᱭᱟ ᱥᱳᱱᱟ ᱢᱚᱞᱞᱚ, ᱩᱱᱤ ᱠᱚ ᱫᱟᱞ ᱟᱠᱟᱫᱮᱭᱟ᱾ ᱛᱚ ᱱᱤᱭᱟᱹ ᱫᱚ ᱡᱟᱹᱛᱤ ᱥᱚᱛᱛᱟ ᱨᱮᱱᱟᱜ ᱨᱟᱡᱽᱱᱤᱛᱤ ᱫᱚ ᱵᱟᱝ ᱠᱟᱱᱟ, ᱥᱮ ᱱᱤᱭᱟᱹ ᱫᱚ ᱡᱟᱹᱛᱤ ᱥᱚᱛᱛᱟ ᱨᱮᱱᱟᱜ ᱟᱱᱫᱳᱞᱚᱱ ᱵᱟᱝ ᱠᱟᱱᱟ, ᱱᱤᱭᱟᱹ ᱫᱚ ᱱᱚᱝᱨᱟ ᱨᱟᱡᱽᱱᱤᱛᱤ ᱠᱟᱱᱟ᱾ ᱱᱤᱭᱟᱹ ᱱᱚᱝᱨᱟ ᱨᱟᱡᱽᱱᱤᱛᱤ ᱛᱨᱤᱱᱚᱢᱩᱞ ᱠᱚᱝᱜᱨᱮᱥ ᱱᱤᱭᱟᱹ ᱨᱮᱱᱟᱜ ᱯᱨᱚᱛᱤᱵᱟᱫᱟᱭ᱾ ᱡᱤᱱᱫᱟᱵᱟᱫ᱾ ᱡᱷᱟᱲᱜᱨᱟᱢ ᱨᱮᱱᱟᱜ ᱥᱟᱞᱵᱚᱱᱤ ᱨᱮ ᱴᱷᱤᱠ ᱪᱮᱫ ᱜᱷᱚᱴᱚᱱᱟ ᱜᱷᱚᱴᱟᱣ ᱟᱠᱟᱱᱟ? ᱡᱟᱦᱟᱸ ᱠᱩᱲᱢᱤ ᱠᱚᱠᱚ ᱟᱱᱫᱳᱞᱚᱱᱮᱫᱟ, ᱟᱱᱫᱳᱞᱚᱱ ᱧᱩᱛᱩᱢ ᱠᱟᱛᱮᱫ ᱮᱞᱟᱠᱟ ᱨᱮᱠᱚ ᱜᱩᱱᱰᱟᱵᱟᱡᱽ ᱮᱫᱟ᱾ ᱯᱚᱨᱤᱥᱠᱟᱨ ᱠᱟᱛᱷᱟ, ᱟᱯᱮᱭᱟᱜ ᱜᱚᱱᱚᱛᱟᱱᱛᱨᱤᱠ ᱟᱹᱭᱫᱟᱹᱨ ᱛᱟᱦᱮᱱᱟ ᱞᱟᱹᱲᱦᱟᱹᱭ ᱨᱮᱱᱟᱜ᱾ ᱟᱞᱮ ᱩᱱᱟᱹᱜ ᱫᱤᱱ ᱛᱷᱤᱨ ᱛᱷᱟᱨ ᱞᱮ ᱛᱟᱦᱮᱸ ᱠᱟᱱᱟ, ᱢᱮᱱᱠᱷᱟᱱ ᱛᱮᱦᱮᱧ ᱡᱟᱦᱟᱸ ᱠᱚ ᱠᱟᱹᱢᱤ ᱠᱮᱫᱟ, ᱠᱩᱲᱢᱤ ᱟᱱᱫᱳᱞᱚᱱ ᱧᱩᱛᱩᱢ ᱠᱟᱛᱮᱫ ᱠᱩᱲᱢᱤ ᱱᱮᱛᱟ ᱠᱚ, ᱱᱚᱣᱟ ᱫᱚ ᱥᱚᱡᱽᱡᱮᱨ ᱥᱤᱢᱟᱹ ᱵᱟᱝ ᱛᱟᱦᱮᱱᱟ᱾ ᱤᱧ ᱞᱟᱹᱭᱮᱫ ᱟᱹᱧ, ᱡᱟᱦᱟᱸᱭ ᱜᱮ ᱠᱩᱲᱢᱤ ᱱᱮᱛᱟ ᱠᱚ ᱱᱚᱣᱟ ᱠᱚ ᱠᱟᱹᱢᱤ ᱠᱟᱫᱟ, ᱥᱟᱵᱫᱷᱟᱱᱚᱜ ᱢᱟᱠᱚ᱾ ᱥᱚᱡᱽᱡᱚ ᱨᱮᱱᱟᱜ ᱥᱤᱢᱟᱹ ᱯᱟᱨᱚᱢ ᱪᱟᱞᱟᱣ ᱟᱠᱟᱱᱟ᱾ ᱚᱲᱟᱜ ᱠᱷᱚᱱ ᱛᱩᱞ ᱟᱹᱜᱩ ᱠᱟᱛᱮᱫ ᱞᱮ ᱦᱮᱛᱮᱲ ᱠᱚᱣᱟ, ᱦᱮᱛᱮᱲ ᱠᱚᱣᱟᱞᱮ ᱩᱱᱠᱩ᱾ ᱛᱤᱱᱟᱹᱜ ᱢᱟᱨᱟᱝ ᱥᱟᱸᱰᱮ ᱫᱮᱠᱷᱟᱜ ᱠᱟᱱᱟ, ᱛᱤᱱᱟᱹᱜ ᱢᱟᱨᱟᱝ ᱥᱟᱸᱰᱮ ᱫᱮᱠᱷᱟᱜ ᱠᱟᱱᱟ, ᱠᱩᱲᱢᱤ ᱱᱮᱛᱟᱜ ᱠᱟᱱᱟᱭ, ᱛᱩᱞ ᱟᱹᱜᱩ ᱠᱟᱛᱮᱫ ᱞᱮ ᱦᱮᱛᱮᱲ ᱠᱚᱣᱟ᱾ ᱩᱱᱠᱩᱣᱟᱜ ᱢᱟᱭᱟᱢ ᱛᱮᱞᱮ ᱛᱩᱯᱩᱱᱟ ᱞᱟᱹᱠᱛᱤ ᱠᱷᱟᱱ ᱫᱚ᱾ ᱥᱚᱡᱽᱡᱮ ᱥᱤᱢᱟᱹ ᱪᱟᱞᱟᱜ ᱠᱟᱱᱟ᱾ ᱪᱮᱫ ᱮ ᱢᱚᱱᱮ ᱠᱮᱫᱟᱭ? ᱤᱧᱟᱹᱜ ᱜᱟᱹᱰᱤ ᱠᱚ ᱛᱚ ᱤᱭᱟᱹᱭ, ᱢᱚᱱᱛᱨᱤᱭᱟᱜ ᱜᱟᱹᱰᱤ ᱠᱚ ᱨᱟᱹᱯᱩᱫ ᱮᱫᱟ᱾ ᱪᱮᱫ ᱩᱱᱟᱹᱜ ᱫᱤᱱ ᱛᱷᱤᱨ ᱛᱷᱟᱨ ᱦᱩᱭ ᱠᱟᱱᱟ? ᱢᱚᱱᱮᱭᱟ ᱠᱚ ᱟᱠᱚ ᱜᱮ ᱦᱮᱨᱮᱞ ᱠᱟᱱᱟ ᱠᱚ᱾ ᱦᱮᱨᱮᱞ ᱫᱚ ᱟᱞᱮ ᱦᱚᱸ ᱠᱟᱱ ᱜᱮᱭᱟᱞᱮ᱾ ᱟᱨ ᱩᱱᱠᱩ ᱠᱚ ᱚᱠᱟ ᱞᱮᱠᱟ ᱠᱚᱞᱠᱩᱞᱤ ᱠᱟᱛᱮ ᱠᱷᱟᱹᱰᱭᱟᱹ ᱦᱩᱭᱩᱜᱼᱟ ᱢᱟᱱᱟᱜ ᱥᱩᱠᱨᱤ ᱞᱮᱠᱟ, ᱚᱱᱟ ᱫᱚ ᱟᱵᱚᱣᱟᱜ ᱢᱟᱭᱟᱢ ᱨᱮ ᱢᱮᱱᱟᱜᱼᱟ᱾ ᱟᱵᱚᱣᱟᱜ ᱢᱟᱭᱟᱢ ᱨᱮ ᱢᱮᱱᱟᱜᱼᱟ᱾ ᱠᱚᱞᱠᱩᱞᱤ ᱠᱟᱛᱮ ᱨᱟᱡᱮᱥ ᱢᱟᱦᱟᱛᱚ ᱠᱚ, ᱥᱚᱧᱡᱤᱵ ᱢᱟᱦᱟᱛᱚ ᱠᱚ ᱠᱚᱞᱠᱩᱞᱤ ᱠᱟᱛᱮ ᱢᱟᱱᱟᱜ ᱥᱩᱠᱨᱤ ᱞᱮᱠᱟᱞᱮ ᱞᱟᱜᱟ ᱠᱚᱛᱮ ᱞᱮ ᱮᱠᱵᱟᱨᱮ ᱞᱮ ᱦᱮᱛᱮᱲ ᱠᱚᱣᱟ᱾ ᱱᱚᱣᱟ ᱟᱞᱮᱭᱟᱜ ᱠᱷᱩᱱ ᱞᱟᱹᱜᱤᱫ ᱠᱚ ᱪᱮᱥᱴᱟ ᱞᱮᱫᱟ, ᱟᱞᱮᱭᱟᱜ ᱢᱟᱨᱰᱟᱨ ᱞᱟᱹᱜᱤᱫ ᱠᱚ ᱪᱮᱥᱴᱟ ᱞᱮᱫᱟ ᱨᱟᱡᱮᱥ ᱢᱟᱛᱚ ᱛᱟᱠᱚ᱾ ᱛᱚ ᱟᱞᱮ ᱦᱚᱸ ᱦᱮᱨᱮᱞ ᱠᱟᱱ ᱜᱮᱭᱟᱞᱮ, ᱟᱞᱮ ᱦᱚᱸ ᱠᱚᱞᱠᱩᱞᱤ ᱠᱟᱛᱮᱫ ᱩᱱᱠᱩ ᱢᱟᱱᱟᱜ ᱥᱩᱠᱨᱤ ᱞᱮᱠᱟᱞᱮ ᱞᱟᱜᱟ ᱠᱚᱣᱟ᱾ ᱛᱷᱤᱨᱩᱜ ᱢᱟᱠᱚ, ᱠᱷᱚᱢᱟ ᱠᱚ ᱦᱟᱛᱟᱣ ᱢᱟ, ᱟᱨ ᱵᱟᱝᱠᱷᱟᱱ ᱠᱚᱞᱠᱩᱞᱤ ᱠᱟᱛᱮᱫ ᱞᱮ ᱞᱟᱜᱟᱭᱮᱫ ᱠᱚᱣᱟ ᱱᱟᱜ, ᱪᱮᱫ ᱮ ᱢᱚᱱᱮᱜᱼᱟ᱾ ᱱᱚᱣᱟ ᱢᱤᱫᱴᱮᱱ ᱥᱚᱡᱽᱡᱮ ᱨᱮᱱᱟᱜ ᱥᱤᱢᱟᱹ ᱯᱟᱨᱚᱢ ᱪᱟᱞᱟᱣ ᱟᱠᱟᱱᱟ᱾ ᱩᱱᱟᱹᱜ ᱫᱤᱱ ᱟᱹᱰᱤ ᱜᱟᱱ ᱛᱷᱤᱨ ᱛᱷᱟᱨ ᱦᱩᱭ ᱟᱠᱟᱱᱟ, ᱟᱹᱰᱤ ᱠᱚ ᱵᱟᱲᱟᱵᱟᱲᱤ ᱟᱠᱟᱫᱟ, ᱟᱨ ᱠᱟᱛᱷᱟ ᱵᱟᱝ ᱟᱸᱡᱚᱢ ᱦᱩᱭᱩᱜᱼᱟ᱾ ᱴᱷᱤᱠ ᱜᱮᱭᱟ᱾